ᱦᱮᱞᱳ ᱯᱷᱨᱮᱱᱰ, ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱡᱟᱦᱟᱸ ᱵᱷᱤᱰᱤᱭᱳ ᱟᱯᱮ ᱴᱷᱮᱱ ᱞᱤᱧ ᱟᱹᱜᱩ ᱥᱮᱴᱮᱨ ᱟᱠᱟᱫᱼᱟ, ᱱᱚᱣᱟ ᱦᱩᱭᱩᱜ ᱠᱟᱱᱟ ᱮᱱᱴᱟᱨᱴᱮᱱᱢᱮᱱᱴ ᱤᱫᱤ ᱠᱟᱛᱮ᱾ ᱱᱤᱛᱚᱝ ᱢᱟ ᱵᱷᱟᱨᱚᱛ ᱵᱞᱚᱠ ᱢᱮᱱᱟᱜᱼᱟ, ᱡᱮ ᱞᱚᱠᱰᱟᱣᱩᱱ ᱢᱮᱱᱟᱜᱼᱟ᱾ ᱛᱚ ᱱᱤᱛᱚᱝ ᱚᱱᱟ ᱞᱚᱠᱰᱟᱣᱩᱱ ᱵᱷᱤᱛᱤᱨ ᱨᱮ ᱟᱵᱚ ᱚᱠᱟ ᱥᱮᱱ ᱦᱚᱸ ᱠᱟᱹᱢᱤ ᱫᱟᱹᱢᱤ ᱵᱟᱵᱚ ᱥᱮᱱ ᱫᱟᱲᱮᱭᱟᱜ ᱠᱟᱱᱟ᱾ ᱛᱚ ᱟᱵᱚ ᱚᱲᱟᱜ ᱨᱮᱵᱚ ᱛᱟᱦᱮᱱ ᱠᱟᱱᱟ, ᱮᱱᱠᱷᱟᱱ ᱪᱮᱫ ᱵᱚ ᱪᱤᱠᱟᱹᱭᱟ? ᱟᱵᱚ ᱱᱤᱦᱟᱹᱛᱤ ᱟᱵᱚ ᱤᱭᱩᱴᱩᱵᱽ ᱨᱮ ᱥᱮᱱ ᱠᱟᱛᱮ ᱟᱵᱚ ᱮᱱᱴᱟᱨᱴᱮᱱᱢᱮᱱᱴᱚᱜ ᱠᱟᱱᱟ ᱵᱚ᱾ ᱛᱚ ᱟᱵᱚ ᱮᱱᱴᱟᱨᱴᱮᱱᱢᱮᱱᱴᱚᱜ ᱠᱟᱱᱟ ᱵᱚ᱾ ᱛᱚ ᱤᱧ ᱢᱤᱫᱴᱤᱡ ᱮᱱᱴᱟᱨᱴᱮᱱᱢᱮᱱᱴ ᱛᱚ ᱱᱤᱛᱚᱝ ᱨᱤᱞᱤᱡᱚᱜ ᱞᱟᱹᱜᱤᱫ ᱫᱚ ᱦᱟᱸᱜ, ᱚᱱᱟ ᱤᱫᱤ ᱠᱟᱛᱮ ᱤᱧ ᱞᱟᱹᱭ ᱟᱵᱚᱱᱟ᱾ ᱛᱚ ᱱᱚᱣᱟ ᱦᱩᱭᱩᱜ ᱠᱟᱱᱟ ᱥᱮᱨᱮᱧ ᱥᱮᱫ ᱠᱷᱚᱱᱟᱜ ᱟᱵᱚ ᱮᱱᱴᱟᱨᱴᱮᱱᱢᱮᱱᱴ ᱵᱚ ᱧᱟᱢᱟ, ᱚᱱᱟ ᱤᱫᱤ ᱠᱟᱛᱮ ᱜᱤᱧ ᱞᱟᱹᱭ ᱟᱵᱚᱱ ᱠᱟᱱᱟ᱾ ᱛᱚ ᱱᱚᱣᱟ ᱥᱮᱨᱮᱧ ᱦᱩᱭᱩᱜ ᱠᱟᱱᱟ ᱰᱤᱡᱮ ᱮᱱᱮᱡ ᱦᱤᱡᱩᱜ ᱢᱮ ᱠᱚᱲᱟ᱾ ᱛᱚ ᱠᱟᱥᱴᱤᱝ ᱨᱮ ᱢᱮᱱᱟᱜ ᱠᱤᱱᱟ ᱠᱤᱝ ᱵᱷᱟᱭ ᱟᱨ ᱚᱧᱡᱚᱞᱤ ᱫᱤᱫᱤ ᱛᱟᱹᱠᱤᱱ᱾ ᱮᱸᱰᱮ ᱠᱷᱚᱱ ᱛᱮ ᱱᱚᱣᱟ ᱢᱤᱣᱡᱤᱠ ᱢᱤᱠᱥ ᱢᱟᱥᱴᱟᱨ ᱦᱩᱭᱩᱜ ᱠᱟᱱᱟ ᱠᱤᱱ ᱪᱚᱱᱫᱚᱱ ᱫᱟ ᱛᱤᱠᱤᱱ, ᱟᱨ ᱱᱚᱣᱟ ᱰᱚᱵ ᱟᱨ ᱮᱰᱤᱴᱮᱜᱼᱟ ᱠᱤᱱ ᱪᱷᱟᱹᱴᱩ ᱨᱟᱭ ᱴᱩᱰᱩ ᱛᱤᱠᱤᱱ᱾ ᱯᱨᱚᱰᱭᱩᱥᱟᱨ ᱢᱮᱱᱟᱜ ᱠᱤᱱᱟ ᱠᱟᱢᱟᱞ ᱢᱩᱨᱢᱩ ᱛᱤᱠᱤᱱ᱾ ᱠᱳᱨᱤᱭᱳᱜᱨᱟᱯᱷᱤ ᱢᱮᱱᱟᱜ ᱠᱤᱱᱟ ᱠᱟᱱᱦᱟᱭᱟ ᱦᱟᱸᱥᱫᱟᱜ ᱛᱤᱠᱤᱱ᱾ ᱨᱤᱞᱤᱡᱽ ᱟᱨ ᱢᱤᱣᱡᱤᱠ ᱠᱤᱱ ᱮᱢ ᱟᱠᱟᱫᱼᱟ ᱫᱮᱵᱫᱟᱥ ᱢᱟᱨᱰᱤ ᱛᱤᱠᱤᱱ᱾ ᱮᱨᱮᱧᱡᱽ ᱟᱠᱟᱫᱼᱟ ᱠᱤᱱ ᱢᱳᱦᱚᱱ ᱫᱟ ᱛᱤᱠᱤᱱ᱾ ᱯᱷᱨᱮᱱᱰ, ᱱᱚᱣᱟ ᱥᱮᱨᱮᱧ ᱟᱯᱮ ᱪᱮᱫ ᱞᱮᱠᱟ ᱯᱮ ᱵᱩᱡᱷᱟᱹᱣᱮᱫᱼᱟ, ᱠᱚᱢᱮᱱᱴ ᱵᱚᱠᱥ ᱨᱮ ᱠᱚᱢᱮᱱᱴ ᱢᱟ, ᱟᱨ ᱵᱷᱤᱰᱤᱭᱳ ᱞᱟᱭᱤᱠ ᱢᱟ, ᱥᱮᱭᱟᱨ ᱢᱟ ᱵᱷᱤᱰᱤᱭᱳ, ᱟᱨ ᱚᱠᱚᱭ ᱠᱚ ᱟᱹᱞᱤᱧᱟᱜ ᱪᱮᱱᱮᱞ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱟ, ᱮᱸᱰᱮ ᱠᱷᱚᱱ ᱛᱮ ᱱᱳᱴᱤᱯᱷᱤᱠᱮᱥᱚᱱ ᱚᱱ ᱢᱟ᱾ ᱛᱚ ᱱᱚᱝᱠᱟ ᱜᱮ ᱟᱯᱮ ᱴᱷᱮᱱ ᱮᱱᱴᱟᱨᱴᱮᱱᱢᱮᱱᱴ ᱥᱟᱶᱛᱮ ᱱᱤᱭᱩᱡᱽ ᱟᱯᱰᱮᱴ ᱟᱨ YouTube related video tips trick ᱟᱯᱮ ᱴᱷᱮᱱ ᱞᱤᱧ ᱟᱹᱜᱩ ᱥᱮᱴᱮᱨᱮᱜᱼᱟ᱾ ᱛᱚ ᱯᱷᱨᱮᱱᱰ, ᱱᱤᱛᱚᱝ ᱱᱚᱣᱟ ᱠᱚᱢᱤᱥᱚᱱ ᱨᱮ ᱢᱮᱱᱟᱜᱼᱟ, ᱟᱯᱮ ᱠᱤᱪᱷᱩ ᱫᱤᱱ ᱣᱮᱴ ᱯᱮ, ᱟᱯᱮ ᱯᱷᱩᱞ ᱵᱷᱤᱰᱤᱭᱳ ᱯᱮ ᱧᱟᱢᱟ᱾ ᱮᱰᱤᱴ ᱪᱟᱹᱞᱩ ᱟᱠᱟᱱᱟ, ᱮᱰᱤᱴ ᱠᱚᱢᱯᱞᱤᱴ ᱞᱮᱱᱠᱷᱟᱱ ᱟᱯᱮ ᱤᱭᱩᱴᱩᱵᱽ ᱨᱮᱯᱮ ᱧᱟᱢ ᱫᱟᱲᱮᱭᱟᱜᱼᱟ᱾ ᱛᱚ ᱫᱮᱞᱟ ᱵᱚ ᱟᱵᱚ ᱱᱚᱣᱟ